ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱱᱤᱭᱩᱡᱽ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱵᱚᱱ ᱧᱮᱞᱮᱫᱼᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱹᱨᱯᱟᱫᱟ ᱵᱟᱡᱟᱨ ᱨᱮᱱᱟᱝ ᱢᱤᱫ ᱥᱟᱦᱤᱛ ᱥᱢᱨᱩᱛᱤ ᱵᱷᱚᱵᱚᱱ ᱨᱮ ᱛᱮᱦᱮᱧ All India Santali Writers Association ᱟᱜ ᱱᱚᱣᱟ ᱫᱚᱥᱟᱨ ᱢᱟᱦᱟ ᱯᱟᱛᱟ ᱯᱚᱨᱚᱵᱽ ᱵᱟᱝ ᱥᱮᱱᱮᱞᱮᱫ, ᱱᱚᱣᱟ ᱥᱮᱱᱮᱞᱮᱫ ᱨᱮ ᱵᱚᱱ ᱥᱮᱴᱮᱨ ᱟᱠᱟᱱᱟ᱾ ᱫᱮᱞᱟ ᱵᱚᱱ ᱧᱮᱞᱟ ᱱᱚᱣᱟ ᱛᱮᱦᱮᱧᱟᱜ ᱱᱚᱣᱟ ᱥᱮᱱᱮᱞᱮᱫ ᱨᱮ ᱟᱭᱢᱟ ᱫᱮᱥ ᱫᱤᱥᱚᱢ ᱠᱷᱚᱱ ᱟᱨ ᱵᱟᱝ ᱦᱚᱱᱚᱛ ᱯᱚᱱᱚᱛ ᱠᱷᱚᱱ ᱦᱮᱡ ᱥᱮᱴᱮᱨ ᱟᱠᱟᱱ ᱚᱱᱚᱞᱤᱭᱟᱹ ᱠᱚᱣᱟᱜ ᱢᱤᱫ ᱵᱟᱨ ᱠᱟᱛᱷᱟ ᱵᱚᱱ ᱵᱟᱲᱟᱭᱟ᱾ ᱩᱱᱠᱩ ᱜᱚᱢᱠᱮ, ᱟᱹᱵᱤᱱᱟᱜ ᱩᱯᱨᱩᱢ ᱵᱤᱱ ᱞᱟᱹᱭᱟ? ᱤᱧ ᱰᱚᱠᱴᱚᱨ ᱡᱚᱛᱤᱱᱫᱨᱚᱱᱟᱛᱷ ᱵᱮᱥᱨᱟ, ᱟᱵᱚ ᱱᱚᱰᱮ ᱢᱚᱦᱟᱨᱟᱡᱟ ᱥᱨᱤ ᱨᱟᱢᱪᱚᱸᱫᱽᱨᱚ ᱵᱷᱚᱸᱡᱽᱫᱮᱵᱽ ᱤᱭᱩᱱᱤᱵᱷᱟᱨᱥᱤᱴᱤ, ᱵᱟᱨᱤᱯᱟᱫᱟ, ᱚᱸᱰᱮ ᱮᱥᱤᱥᱴᱮᱱᱴ ᱯᱨᱚᱯᱷᱮᱥᱚᱨ᱾ ᱟᱫᱚ ᱜᱚᱢᱠᱮ, ᱛᱮᱦᱮᱧ ᱱᱚᱣᱟ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱡᱟᱦᱟᱸ ᱵᱟᱨ ᱢᱟᱦᱟ ᱥᱮᱱᱮᱞᱮᱫ ᱵᱟ ᱥᱮᱨᱢᱟᱠᱤᱭᱟᱹ ᱥᱮᱱᱮᱞᱮᱫ ᱮ ᱥᱟᱯᱲᱟᱣ ᱞᱮᱫᱼᱟ, ᱟᱨ ᱱᱚᱣᱟ ᱵᱟᱨ ᱢᱟᱦᱟ ᱥᱮᱱᱮᱞᱮᱫ ᱨᱮ ᱡᱟᱦᱟᱸ ᱛᱤᱱᱟᱹᱜ ᱥᱟᱺᱜᱤᱧ ᱥᱟᱺᱜᱤᱧ ᱠᱷᱚᱱ ᱵᱟᱝ ᱥᱩᱨ ᱥᱩᱯᱩᱨ ᱯᱚᱱᱚᱛ ᱠᱷᱚᱱ, ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ, ᱟᱥᱟᱢ, ᱳᱰᱤᱥᱟ, ᱡᱟᱦᱟᱸ ᱛᱤᱱᱟᱹᱜ ᱜᱮ ᱟᱵᱚᱨᱮᱱ ᱚᱱᱚᱞᱤᱭᱟᱹ ᱠᱚ ᱛᱩᱞᱩᱡ ᱡᱟᱦᱟᱸ ᱚᱱᱚᱞᱤᱭᱟᱹ ᱯᱟᱛᱟ ᱯᱚᱨᱚᱵᱽ ᱟᱨ ᱵᱟᱝ ᱛᱮᱦᱮᱧ ᱱᱚᱣᱟ ᱥᱮᱱᱮᱞᱮᱫ ᱨᱮ ᱛᱮᱦᱮᱧ ᱱᱚᱣᱟ ᱢᱩᱪᱟᱹᱫ ᱢᱟᱦᱟ ᱨᱮ ᱚᱠᱟ ᱞᱮᱠᱟᱱ ᱜᱟᱞᱚᱪ ᱠᱚ ᱦᱩᱭᱱᱟ, ᱱᱚᱣᱟ ᱠᱚ ᱤᱫᱤ ᱠᱟᱛᱮ ᱟᱹᱰᱤ ᱠᱷᱟᱴᱚ ᱢᱚᱱᱮ ᱛᱮ ᱫᱚᱦᱚᱭ᱾ ᱟᱹᱰᱤ ᱪᱮᱦᱨᱟ ᱦᱩᱭᱮᱱᱟ᱾ ᱟᱨ ᱱᱮᱥ ᱢᱟ ᱢᱟᱱᱮ ᱦᱚᱞᱟ ᱠᱷᱚᱱ ᱛᱮᱦᱮᱧ ᱫᱷᱟᱹᱵᱤᱡ ᱟᱹᱰᱤ ᱪᱮᱦᱨᱟ ᱦᱩᱭᱮᱱᱟ, ᱦᱚᱲ ᱠᱚ ᱟᱹᱰᱤ ᱠᱚ ᱟᱸᱡᱚᱢ ᱠᱮᱜᱼᱟ᱾ ᱛᱚᱵᱮ ᱢᱤᱫᱴᱟᱝ ᱱᱚᱣᱟ ᱢᱟᱱᱮ ᱱᱤᱭᱟᱹ ᱫᱷᱟᱣᱟᱜ ᱡᱟᱦᱟᱸ ᱱᱚᱣᱟ ᱯᱨᱳᱜᱨᱟᱢ, ᱱᱚᱣᱟ ᱫᱚ ᱟᱹᱰᱤ ᱪᱮᱦᱨᱟ ᱦᱩᱭ ᱟᱠᱟᱱᱟ᱾ ᱯᱩᱨᱟᱹ ᱡᱟᱦᱟᱸ ᱢᱟᱱᱮ ᱦᱚᱞᱟᱱᱟᱜ ᱨᱟᱥᱴᱨᱚᱯᱚᱛᱤ ᱛᱟᱹᱠᱤᱱᱟᱜ ᱡᱟᱦᱟᱸ ᱯᱨᱳᱜᱨᱟᱢ, ᱡᱟᱦᱟᱸ ᱠᱤ ᱯᱩᱨᱟᱹ ᱚᱱᱟ ᱵᱷᱟᱨᱚᱛ ᱨᱮ, ᱵᱷᱟᱨᱚᱛ ᱫᱚ ᱪᱮᱫ, ᱵᱷᱟᱨᱚᱛ ᱵᱟᱦᱨᱮ ᱨᱮᱦᱚᱸ ᱟᱵᱚ ᱢᱤᱫᱴᱟᱝ ᱚᱞ, ᱢᱟᱱᱮ ᱥᱟᱱᱛᱟᱲ ᱨᱚᱲ ᱱᱚᱝᱠᱟ ᱯᱟᱥᱱᱟᱣ ᱮᱱᱟ, ᱢᱟᱱᱮ ᱚᱱᱟ ᱫᱚ ᱥᱟᱱᱛᱟᱲ ᱜᱮ ᱜᱚᱴᱟ ᱟᱸᱫᱳᱲ ᱮᱱᱟ᱾ ᱚᱸᱰᱮ ᱫᱚ ᱚᱠᱟ ᱨᱮᱦᱚᱸ ᱩᱲᱤᱭᱟᱹ ᱢᱤᱠᱥ ᱵᱟᱭ ᱛᱟᱦᱮᱸᱭᱟ ᱥᱮ ᱦᱤᱱᱫᱤ ᱵᱟᱭ ᱛᱟᱦᱮᱸᱭᱟ, ᱠᱷᱟᱹᱞᱤ ᱢᱤᱫᱴᱤᱡ ᱢᱤᱫ ᱦᱚᱲ ᱜᱮ ᱡᱟᱦᱟᱸᱭ ᱦᱤᱱᱫᱤ ᱛᱮ ᱨᱚᱲ ᱞᱮᱜᱼᱟ, ᱵᱟᱠᱷᱟᱱ ᱫᱚ ᱮᱠᱫᱚᱢ ᱯᱩᱨᱟᱹ ᱴᱳᱴᱟᱞᱤ ᱥᱟᱱᱛᱟᱲ ᱟᱨ ᱥᱟᱱᱛᱟᱲ ᱛᱮᱜᱮ ᱦᱚᱞᱟ ᱦᱩᱭᱮᱱᱟ᱾ ᱟᱨ ᱚᱱᱟ ᱟᱹᱰᱤᱜᱟᱱ ᱦᱚᱲ ᱠᱚ ᱧᱮᱞ ᱟᱠᱟᱫᱼᱟ᱾ ᱡᱚᱠᱷᱚᱱ ᱚᱱᱟ ᱦᱚᱲ ᱠᱚ ᱧᱮᱞ ᱠᱮᱜᱼᱟ, ᱚᱸᱰᱮ ᱪᱮᱫ ᱪᱤᱠᱟᱹᱭᱮᱱᱟ ᱡᱮ ᱪᱷᱟᱹᱛᱤᱠ ᱠᱚᱦᱚᱸ ᱦᱚᱞᱟ ᱟᱹᱰᱤᱜᱟᱱ ᱚᱞᱪᱤᱠᱤ ᱵᱳᱭ ᱠᱚ ᱦᱟᱛᱟᱣ ᱠᱮᱜᱼᱟ᱾ ᱢᱟᱱᱮ ᱩᱱᱠᱩ ᱠᱚ ᱚᱸᱰᱮ ᱠᱚ ᱩᱭᱦᱟᱹᱨ ᱠᱮᱜᱼᱟ ᱡᱮ ᱱᱤᱛᱚᱜ ᱚᱞᱪᱤᱠᱤ ᱵᱟᱭ ᱥᱮᱬᱟ ᱞᱮᱠᱷᱟᱱ, ᱥᱟᱱᱛᱟᱲᱤ ᱵᱟᱭ ᱥᱮᱬᱟ ᱞᱮᱠᱷᱟᱱ ᱱᱤᱛᱚᱜ ᱟᱫᱚ ᱯᱟᱨ ᱵᱟᱹᱱᱩᱜᱼᱟ᱾ ᱪᱮᱫᱟᱜ ᱥᱮ ᱦᱚᱞᱟ ᱱᱚᱝᱠᱟᱱᱟᱜ ᱡᱤᱱᱤᱥ ᱠᱟᱱ ᱛᱟᱦᱮᱱ ᱡᱮ ᱩᱱᱠᱩ ᱦᱚᱞᱟ ᱵᱟᱠᱚ ᱵᱩᱡᱷᱟᱹᱣ ᱫᱟᱲᱮᱭᱟᱫᱼᱟ᱾ ᱮᱱᱠᱷᱟᱱ ᱩᱱᱠᱩ ᱨᱤᱯᱳᱨᱴᱟᱨ ᱛᱟᱭᱚᱢ ᱦᱚᱨᱚᱵᱚᱨᱚᱜ ᱠᱟᱱᱟ ᱠᱚ ᱡᱮ ᱪᱮᱫ ᱮ ᱨᱚᱲ ᱠᱮᱜᱼᱟ, ᱟᱞᱮ ᱢᱟ ᱵᱟᱞᱮ ᱵᱩᱡᱷᱟᱹᱜ ᱠᱟᱱᱟ᱾ ᱮᱱᱠᱷᱟᱱ ᱧᱮᱞ ᱦᱩᱭᱮᱱᱟ ᱡᱚᱛᱚ ᱜᱮ ᱢᱤᱢᱤᱫᱴᱟᱝ ᱵᱳᱭ, ᱪᱤᱠᱤ ᱪᱮᱫᱚᱜ ᱵᱳᱭ ᱫᱚ ᱯᱚᱠᱮᱴ ᱨᱮᱠᱚ ᱫᱚᱦᱚ ᱟᱠᱟᱫᱼᱟ᱾ ᱚᱱᱟ ᱢᱤᱫᱴᱟᱝ᱾ ᱟᱨ ᱟᱵᱚᱣᱟᱜ ᱱᱚᱜᱼᱚᱭ ᱡᱮ ᱱᱚᱣᱟ ᱯᱨᱳᱜᱨᱟᱢ ᱨᱮ ᱡᱮᱢᱚᱱ ᱫᱩᱢᱠᱟ, ᱟᱵᱚ ᱜᱚᱰᱰᱟ, ᱯᱟᱹᱠᱩᱲ, ᱱᱚᱣᱟ ᱥᱟᱦᱮᱵᱽᱜᱚᱸᱡᱽ, ᱚᱱᱟ ᱠᱚᱨᱮᱱ ᱠᱚ ᱦᱮᱡ ᱞᱮᱱᱟ᱾ ᱩᱱᱠᱩ ᱦᱚᱸ ᱱᱚᱰᱮᱱᱟᱜ ᱢᱟᱦᱚᱞ ᱡᱟᱦᱟᱸ ᱧᱮᱞ ᱠᱟᱛᱮᱱ, ᱤᱱᱟᱹ ᱯᱚᱨᱮ ᱛᱮᱦᱮᱧ ᱵᱚ ᱤᱫᱤ ᱞᱮᱫ ᱠᱚᱣᱟ ᱚᱸᱰᱮ ᱜᱩᱨᱩ ᱜᱚᱢᱠᱮᱭᱟᱜ ᱡᱟᱦᱟᱸ ᱨᱮ ᱛᱟᱦᱮᱸ ᱠᱟᱱᱟᱭ ᱚᱸᱰᱮ, ᱚᱱᱟ ᱚᱲᱟᱜ ᱠᱚ, ᱚᱱᱟ ᱡᱟᱦᱟᱸ ᱨᱮ ᱵᱚᱸᱜᱟᱭ ᱛᱟᱦᱮᱸᱫ ᱚᱸᱰᱮ ᱫᱮᱠᱷᱟᱣ ᱦᱩᱭᱱᱟ᱾ ᱤᱭᱩᱱᱤᱵᱷᱟᱨᱥᱤᱴᱤ ᱠᱚ ᱪᱟᱞᱟᱣ ᱞᱮᱱᱟ, ᱤᱭᱩᱱᱤᱵᱷᱟᱨᱥᱤᱴᱤ ᱨᱮ ᱡᱟᱦᱟᱸ ᱟᱵᱚᱣᱟᱜ ᱚᱸᱰᱮ ᱚᱞᱪᱤᱠᱤ ᱛᱮ ᱛᱷᱮᱥᱤᱥ ᱚᱞᱚᱜ ᱠᱟᱱᱟ, ᱚᱱᱟ ᱠᱚᱠᱚ ᱧᱮᱞ ᱠᱮᱜᱼᱟ, ᱰᱤᱥᱟᱨᱴᱮᱥᱚᱱ ᱯᱮᱯᱟᱨ ᱠᱚᱠᱚ ᱧᱮᱞ ᱠᱮᱜᱼᱟ᱾ ᱡᱚᱠᱷᱚᱱ ᱢᱮᱫ ᱛᱮᱠᱚ ᱧᱮᱞ ᱠᱮᱜᱼᱟ, ᱩᱱᱠᱩ ᱯᱩᱨᱟᱹ ᱮᱠᱫᱚᱢ ᱥᱮᱸᱜᱮᱞ ᱮᱱᱟ ᱠᱚ, ᱞᱟᱹᱭᱟ, "ᱱᱤᱛᱚᱜ ᱟᱞᱮ ᱡᱚᱠᱷᱚᱱ ᱦᱟᱱᱛᱮ ᱞᱮ ᱨᱩᱣᱟᱹᱲᱟ, ᱟᱞᱮ ᱱᱤᱛᱚᱜ ᱢᱟᱱᱮ ᱢᱤᱫᱴᱟᱝ ᱟᱵᱚ ᱚᱱᱛᱮ ᱨᱮ ᱪᱮᱫ ᱞᱮᱠᱟᱛᱮ ᱚᱞᱪᱤᱠᱤ ᱯᱟᱥᱱᱟᱜᱼᱟ, ᱚᱱᱟ ᱠᱟᱹᱢᱤ ᱤᱭᱟᱹᱭᱟ᱾" ᱛᱚ ᱱᱚᱣᱟ ᱟᱹᱰᱤ ᱢᱟᱨᱟᱝ ᱱᱤᱛᱚᱜ ᱡᱟᱦᱟᱸ ᱱᱚᱣᱟ ᱯᱨᱳᱜᱨᱟᱢ ᱦᱩᱭᱮᱱᱟ, ᱞᱳᱠᱟᱞ ᱟᱨ ᱱᱚᱣᱟ ᱩᱲᱤᱥᱥᱟ ᱵᱟᱦᱨᱮ ᱨᱮᱦᱚᱸ ᱟᱹᱰᱤ ᱪᱮᱦᱨᱟ ᱠᱟᱹᱢᱤ ᱥᱟᱵᱟᱭ ᱟᱨ ᱧᱮᱞᱚᱜ ᱠᱟᱱᱟ᱾ ᱚᱱᱟᱛᱮ ᱱᱚᱣᱟ ᱡᱟᱦᱟᱸ ᱠᱟᱹᱢᱤ ᱦᱚᱨᱟ ᱛᱟᱵᱚ ᱟᱹᱰᱤ ᱤᱭᱟᱹ ᱟᱠᱟᱱᱟ, ᱥᱟᱠᱥᱮᱥ ᱟᱠᱟᱱᱟ᱾ ᱟᱫᱚ ᱜᱚᱢᱠᱮ, ᱛᱮᱦᱮᱧ ᱱᱚᱣᱟ ᱨᱟᱭᱴᱟᱨᱥ ᱠᱚ ᱡᱟᱦᱟᱸ ᱛᱤᱱᱟᱹᱜ ᱯᱚᱛᱚᱵ ᱯᱟᱛᱷᱟᱢ ᱟᱨ ᱵᱟᱝ ᱥᱤᱥᱩ ᱚᱱᱚᱬᱦᱮ ᱦᱩᱭᱩᱜ ᱟᱨ ᱟᱭᱢᱟ ᱨᱚᱠᱚᱢᱟᱜ ᱡᱟᱦᱟᱸ ᱛᱤᱱᱟᱹᱜ ᱜᱮ ᱚᱱᱚᱞᱤᱭᱟᱹ ᱠᱚᱠᱚ ᱚᱞ ᱥᱚᱫᱚᱨᱮᱜᱼᱟ ᱛᱮᱦᱮᱧ ᱥᱟᱶᱛᱟ ᱨᱮ, ᱥᱟᱶᱛᱟ ᱢᱟᱲᱟᱝ ᱥᱮᱫ ᱤᱫᱤ ᱞᱟᱹᱜᱤᱫ, ᱥᱟᱶᱛᱟ ᱞᱟᱦᱟᱭ ᱞᱟᱹᱜᱤᱫ ᱟᱨ ᱵᱟᱝ ᱥᱟᱶᱛᱟ ᱨᱮ ᱡᱟᱹᱯᱤᱫ ᱟᱠᱟᱱ ᱟᱨ ᱵᱟᱝ ᱦᱤᱲᱤᱧ ᱟᱠᱟᱱ ᱱᱚᱝᱠᱟᱱᱟᱜ ᱠᱟᱛᱷᱟ ᱠᱚ ᱩᱭᱦᱟᱹᱨ ᱠᱟᱛᱮ ᱩᱫᱽᱜᱟᱹᱣ ᱵᱮᱨᱮᱫ ᱨᱮᱱᱟᱜ ᱡᱟᱦᱟᱸ ᱚᱱᱚᱞᱤᱭᱟᱹ ᱠᱚᱠᱚ ᱚᱞ ᱥᱚᱫᱚᱨᱮᱜᱼᱟ, ᱫᱤᱥᱚᱢ ᱟᱨᱦᱚᱸ ᱪᱮᱫ ᱞᱮᱠᱟ ᱮᱴᱟᱜ ᱠᱚ ᱡᱟᱹᱛᱤ, ᱮᱴᱟᱜ ᱡᱟᱹᱛᱤ ᱞᱮᱠᱟ ᱟᱵᱚ ᱢᱟᱲᱟᱝ ᱥᱮᱫ ᱵᱚᱱ ᱞᱟᱦᱟᱜᱼᱟ ᱪᱮ ᱛᱟᱲᱟᱢ ᱠᱮᱪᱚ ᱠᱮᱴᱮᱡᱚᱜ᱾ ᱱᱚᱣᱟ ᱠᱚ ᱡᱮ ᱯᱟᱹᱨᱥᱤ ᱥᱮᱬᱟ ᱤᱫᱤ ᱠᱟᱛᱮ ᱟᱨ ᱵᱟᱝ ᱛᱮᱦᱮᱧ ᱪᱤᱠᱤ ᱪᱟᱨᱟ ᱤᱫᱤ ᱠᱟᱛᱮ ᱟᱹᱵᱤᱱ ᱪᱮᱫ ᱵᱤᱱ ᱢᱮᱱᱟ ᱛᱮᱦᱮᱧ? ᱛᱮᱦᱮᱧ ᱟᱵᱚᱣᱟᱜ ᱱᱚᱜᱼᱚᱭ ᱡᱮᱠᱚ ᱚᱞᱮᱜᱼᱟ, ᱡᱟᱦᱟᱸ ᱛᱤᱱᱟᱹᱜ ᱚᱱᱚᱞᱤᱭᱟᱹ ᱠᱚ ᱚᱞᱮᱜᱼᱟ, ᱟᱵᱚᱨᱮᱱ ᱢᱟᱨᱮᱱ ᱠᱚᱠᱚ ᱦᱩᱭᱩᱜ, ᱜᱟᱹᱠᱷᱩᱲ ᱠᱚ ᱦᱩᱭᱩᱜ, ᱩᱱᱠᱩ ᱢᱟᱠᱚ ᱚᱞᱮᱫ ᱜᱮᱭᱟ᱾ ᱱᱤᱛᱚᱜ ᱟᱵᱚ ᱱᱟᱣᱟ ᱡᱩᱣᱟᱹᱱ ᱠᱚᱦᱚᱸ, ᱩᱱᱠᱩ ᱟᱵᱚ ᱟᱹᱰᱤ ᱡᱳᱨ ᱚᱞ ᱦᱩᱭᱩᱜᱼᱟ, ᱚᱱᱟ ᱱᱟᱣᱟ ᱡᱤᱱᱤᱥ ᱥᱟᱵ ᱨᱟᱠᱟᱵ ᱦᱩᱭᱩᱜᱼᱟ᱾ ᱟᱨ ᱢᱤᱫᱴᱤᱡ ᱠᱟᱛᱷᱟ, ᱱᱚᱜᱼᱚᱭ ᱡᱮ ᱴᱨᱟᱱᱥᱞᱮᱥᱚᱱ ᱠᱚ ᱦᱩᱭᱩᱜ ᱠᱟᱱᱟ, ᱛᱚᱨᱡᱚᱢᱟ ᱠᱚ ᱦᱩᱭᱩᱜ ᱠᱟᱱᱟ, ᱚᱱᱟ ᱫᱚ ᱦᱩᱭᱩᱜ ᱢᱟᱜᱮ᱾ ᱡᱮᱢᱚᱱ ᱜᱩᱨᱩ ᱜᱚᱢᱠᱮᱭᱟᱜ ᱚᱞ ᱯᱚᱛᱚᱵ ᱠᱚ, ᱦᱚᱞᱟ ᱡᱮᱢᱚᱱ ᱠᱤᱱ ᱢᱮᱱ ᱠᱮᱜᱼᱟ, ᱱᱩᱭ ᱦᱚᱸ ᱚᱱᱟ ᱤᱱᱰᱟᱭᱨᱮᱠᱴᱞᱤ ᱚᱱᱟ ᱥᱚᱸᱜᱮ ᱥᱚᱡᱷᱮ ᱢᱟ ᱢᱮᱱ ᱵᱟᱭ ᱜᱟᱱᱚᱜ ᱠᱟᱱᱟ ᱡᱮ ᱟᱯᱮ ᱜᱩᱨᱩ ᱜᱚᱢᱠᱮᱭᱟᱜ ᱯᱚᱛᱚᱵ ᱴᱨᱟᱱᱥᱞᱮᱴ ᱯᱮ, ᱚᱱᱠᱟ ᱢᱟ ᱵᱟᱝᱟ᱾ ᱡᱮ ᱪᱮᱫ ᱨᱮᱱᱟᱜ ᱩᱫᱟᱦᱚᱨᱚᱱᱮ ᱮᱢ ᱠᱮᱜᱼᱟ? ᱜᱤᱛᱟᱧᱡᱚᱞᱤ ᱨᱮᱱᱟᱜ ᱩᱫᱟᱦᱚᱨᱚᱱ᱾ ᱚᱱᱟ ᱫᱚ ᱪᱮᱫ ᱠᱟᱱᱟ? ᱚᱸᱰᱮ ᱞᱟᱹᱭ ᱠᱮᱫ ᱜᱮᱭᱟ, ᱩᱱᱤᱭᱟᱜ ᱡᱚᱠᱷᱚᱱ ᱢᱟᱲᱟᱝ ᱵᱟᱝᱞᱟ ᱛᱮ ᱛᱟᱦᱮᱸ ᱠᱟᱱᱟ, ᱚᱠᱚᱭ ᱦᱚᱸ ᱵᱟᱠᱚ ᱵᱩᱡᱷᱟᱹᱣᱮᱫ ᱛᱟᱦᱮᱸᱫ, ᱡᱚᱠᱷᱚᱱ ᱚᱱᱟ ᱦᱤᱱᱫᱤᱭᱮᱱᱟ, ᱤᱝᱞᱤᱥ ᱮᱱᱟ, ᱮᱱᱠᱷᱟᱱ ᱩᱱᱤ ᱢᱤᱫᱴᱤᱡ ᱟᱣᱟᱨᱰᱮ ᱧᱟᱢ ᱠᱮᱜᱼᱟ᱾ ᱚᱱᱠᱟᱜᱮ ᱱᱤᱛᱚᱜ ᱟᱵᱚᱣᱟᱜ ᱜᱩᱨᱩ ᱜᱚᱢᱠᱮᱭᱟᱜ ᱡᱟᱦᱟᱸ ᱯᱚᱛᱚᱵ ᱠᱚ ᱡᱟᱦᱟᱸ ᱛᱤᱱᱟᱹᱜ ᱢᱮᱱᱟᱜᱼᱟ, ᱟᱨ ᱡᱚᱛᱚ ᱦᱚᱲ ᱜᱮᱵᱚ ᱩᱭᱦᱟᱹᱨᱮᱜᱼᱟ, ᱩᱱᱤ ᱢᱤᱫᱴᱤᱡ ᱢᱮᱫ ᱢᱟᱨᱥᱟᱞ ᱛᱮᱦᱮᱧ ᱤᱱᱰᱤᱭᱟ ᱨᱮᱫᱚ ᱪᱮᱫ, ᱵᱟᱦᱨᱮ ᱫᱤᱥᱚᱢ ᱨᱮᱦᱚᱸ ᱮᱢᱟᱫ ᱵᱚᱱᱟ ᱢᱤᱫᱴᱤᱡ ᱪᱤᱱᱦᱟᱹᱯ᱾ ᱮᱱᱠᱷᱟᱱ ᱟᱵᱚ ᱱᱚᱜᱼᱚᱭ ᱡᱮ ᱵᱮᱝᱜᱚᱞ ᱨᱮ ᱩᱱᱤᱡ ᱛᱟᱵᱚ ᱢᱮᱱᱟᱜ ᱠᱚᱣᱟ, ᱩᱲᱤᱥᱥᱟ ᱨᱮ ᱩᱱᱤᱡ ᱢᱮᱱᱟᱜ ᱠᱚᱣᱟ, ᱡᱷᱟᱲᱠᱷᱚᱸᱰ ᱨᱮ ᱩᱱᱤᱡ ᱢᱮᱱᱟᱜ ᱠᱚᱣᱟ, ᱵᱤᱦᱟᱨ, ᱟᱥᱟᱢ ᱨᱮ, ᱢᱤᱫ ᱫᱷᱟᱣ ᱨᱮ ᱡᱩᱫᱤ ᱢᱤᱫᱴᱟᱝ ᱵᱳᱭ, ᱢᱟᱱ ᱞᱤᱭᱟ ᱞᱟᱠᱪᱟᱨ ᱥᱮᱨᱮᱧ ᱠᱤ ᱵᱤᱫᱩ ᱪᱟᱸᱫᱟᱱ, ᱛᱟᱦᱚᱞᱮ ᱟᱵᱚ ᱱᱤᱛᱚᱜ ᱱᱚᱝᱠᱟᱱ ᱡᱩᱜᱽ ᱨᱮ ᱢᱮᱱᱟᱜ ᱵᱚᱱᱟ, ᱢᱤᱫ ᱫᱷᱟᱣ ᱛᱮ ᱢᱚᱬᱮ ᱜᱚᱴᱟᱝ ᱞᱮᱝᱜᱩᱭᱮᱡᱽ ᱛᱮ ᱵᱳᱭ ᱵᱚ ᱩᱰᱩᱠ ᱫᱟᱲᱮᱭᱟᱜᱼᱟ᱾ ᱮᱱᱠᱷᱟᱱ ᱛᱮᱦᱮᱧ ᱜᱩᱨᱩ ᱜᱚᱢᱠᱮ ᱢᱟᱥᱮ ᱚᱠᱟ ᱨᱮ ᱛᱟᱦᱮᱱᱟᱭ? ᱚᱱᱟᱛᱮ ᱟᱵᱚ ᱱᱤᱛᱚᱜ ᱱᱟᱦᱟᱜ ᱨᱮᱱ ᱡᱩᱣᱟᱹᱱ ᱠᱚᱦᱚᱸ ᱡᱩᱫᱤ ᱚᱱᱟ ᱪᱮᱛᱟᱱ ᱨᱮ, ᱩᱱᱤ ᱥᱩᱢᱩᱝ ᱫᱚ ᱵᱟᱝᱟ, ᱢᱟᱲᱟᱝ ᱢᱟ ᱵᱟᱹᱠᱤ ᱩᱱᱤᱭᱟᱜ ᱠᱟᱹᱢᱤ ᱦᱩᱭ ᱟᱵᱚᱱᱟ, ᱪᱮᱫᱟᱜ ᱥᱮ ᱩᱱᱤ ᱟᱵᱚᱭ ᱮᱢ ᱟᱠᱟᱫ ᱵᱚᱱᱟ᱾ ᱚᱱᱟᱛᱮ ᱩᱱᱤᱭᱟᱜ ᱠᱟᱹᱢᱤ ᱠᱟᱛᱮ ᱡᱩᱫᱤ ᱥᱮᱠᱮᱱᱰ ᱟᱨᱦᱚᱸ ᱡᱟᱦᱟᱸᱭ ᱠᱚᱵᱚ ᱠᱟᱹᱢᱤ ᱠᱚᱣᱟ, ᱮᱱᱠᱷᱟᱱ ᱟᱵᱚᱣᱟᱜ ᱦᱚᱸ ᱟᱵᱚ ᱥᱩᱢᱩᱝ ᱜᱮ ᱱᱤᱛᱚᱜ ᱫᱚ ᱢᱮᱱᱟᱜᱼᱟ᱾ ᱦᱤᱱᱫᱤ ᱵᱟᱞᱟ ᱵᱟᱠᱚ ᱵᱩᱡᱷᱟᱹᱣ ᱫᱟᱲᱮᱭᱟᱜ ᱠᱟᱱᱟ, ᱩᱲᱤᱭᱟᱹ ᱦᱚᱸ ᱱᱚᱰᱮ ᱥᱩᱨ ᱨᱮ ᱵᱟᱠᱚ ᱵᱩᱡᱷᱟᱹᱣ ᱫᱟᱲᱮᱭᱟᱜ ᱠᱟᱱᱟ, ᱵᱟᱝᱞᱟ ᱵᱟᱠᱚ ᱵᱩᱡᱷᱟᱹᱣ ᱫᱟᱲᱮᱭᱟᱜ ᱠᱟᱱᱟ᱾ ᱠᱷᱟᱹᱞᱤ ᱱᱤᱛᱚᱜ ᱫᱚ ᱪᱮᱫ ᱪᱤᱠᱟᱹ ᱟᱠᱟᱱᱟ, ᱟᱵᱚ ᱢᱚᱛᱚ ᱟᱠᱟᱱᱟ᱾ ᱟᱹᱰᱤ ᱠᱷᱩᱵ ᱠᱚᱢ ᱟᱵᱚᱣᱟᱜ ᱵᱟᱦᱨᱮ ᱥᱮᱫ ᱵᱚ ᱵᱷᱮᱡᱟ ᱫᱟᱲᱮᱭᱟᱜ ᱠᱟᱱᱟ᱾ ᱟᱫᱚ ᱱᱤᱛᱚᱜ ᱞᱟᱹᱠᱛᱤᱜ ᱠᱟᱱᱟ, ᱱᱤᱛᱚᱜ ᱫᱚ ᱤᱝᱞᱤᱥ ᱛᱮᱦᱚᱸ ᱵᱚ ᱚᱞ ᱯᱟᱲᱦᱟᱣᱮᱱᱟ, ᱩᱲᱤᱭᱟᱹ ᱛᱮᱦᱚᱸ ᱵᱚ ᱚᱞ ᱯᱟᱲᱦᱟᱜ ᱠᱟᱱᱟ, ᱵᱟᱝᱞᱟ ᱛᱮᱦᱚᱸ ᱵᱚ ᱚᱞ ᱯᱟᱲᱦᱟᱜ ᱠᱟᱱᱟ᱾ ᱛᱚᱵᱮ ᱟᱵᱚᱣᱟᱜ ᱡᱟᱦᱟᱸ ᱜᱮ ᱟᱣᱟᱨᱰ ᱵᱳᱭ ᱠᱚ ᱦᱩᱭᱩᱜ ᱠᱟᱱᱟ, ᱚᱱᱟ ᱫᱚ ᱛᱩᱨᱟᱹᱱᱛ ᱩᱰᱩᱠᱮᱱᱟ, ᱢᱟᱱᱮ ᱩᱱᱤ ᱡᱟᱦᱟᱸᱭ ᱚᱱᱚᱞᱤᱭᱟᱹ ᱚᱞ ᱟᱠᱟᱫ, ᱩᱱᱤ ᱥᱟᱞᱟᱜ ᱜᱟᱞᱢᱟᱨᱟᱣ ᱠᱟᱛᱮᱫ, ᱥᱚᱸᱜᱮ ᱩᱱᱤᱭᱟᱜ ᱦᱟᱛᱟᱣ ᱠᱟᱛᱮᱫ ᱟᱵᱚ ᱚᱱᱟ ᱮᱴᱟᱜ ᱤᱭᱟᱹ ᱨᱮᱵᱚ, ᱢᱟᱱᱮ ᱵᱚ ᱵᱚᱫᱚᱞᱟ, ᱴᱨᱟᱱᱥᱞᱮᱴ ᱟᱵᱚ, ᱮᱱᱠᱷᱟᱱ ᱟᱵᱚᱣᱟᱜ ᱡᱟᱦᱟᱸ ᱥᱟᱶᱦᱮᱫ, ᱚᱱᱟ ᱟᱨᱦᱚᱸ ᱞᱚᱜᱚᱱ ᱦᱟᱨᱟ ᱵᱩᱨᱩᱜᱼᱟ᱾ ᱡᱮ ᱡᱚᱛᱚ ᱜᱮᱛᱚ ᱟᱣᱟᱨᱰ ᱞᱮᱱᱠᱷᱟᱱ ᱢᱤᱫᱴᱟᱝ ᱵᱳᱭ ᱯᱟᱲᱦᱟᱣ ᱥᱟᱱᱟ ᱠᱚᱣᱟ, ᱮᱱᱠᱷᱟᱱ ᱧᱮᱞ ᱟᱠᱚ ᱪᱮᱫ ᱛᱮ ᱚᱞ ᱟᱠᱟᱱᱟ, ᱮᱦᱮ, ᱚᱞ ᱪᱤᱠᱤ ᱛᱮ ᱚᱞ ᱟᱠᱟᱱᱟ, ᱚᱱᱟ ᱢᱟ ᱤᱧ ᱵᱟᱹᱧ ᱵᱟᱲᱟᱭᱟ᱾ ᱮᱱᱠᱷᱟᱱ ᱡᱟᱦᱟᱸ ᱞᱮᱝᱜᱩᱭᱮᱡᱽ ᱛᱮ ᱤᱭᱟᱹᱜᱼᱟ, ᱩᱱᱠᱩ ᱛᱩᱨᱚᱱᱛ ᱚᱱᱟᱨᱮ ᱨᱟᱭᱴᱟᱨᱟᱜ ᱦᱚᱸ ᱯᱷᱟᱭᱫᱟ ᱢᱮᱱᱟᱜᱼᱟ, ᱟᱨ ᱟᱵᱚᱣᱟᱜ ᱥᱟᱶᱦᱮᱫ ᱨᱮᱱᱟᱜ ᱡᱟᱦᱟᱸ ᱦᱟᱨᱟ ᱵᱩᱨᱩ, ᱚᱱᱟ ᱦᱚᱸ ᱟᱹᱰᱤ ᱞᱟᱯᱷᱟᱝ ᱪᱟᱞᱟᱜᱼᱟ᱾ ᱜᱚᱢᱠᱮ, ᱞᱟᱥᱴ ᱠᱚᱥᱪᱮᱱ ᱛᱟᱦᱮᱱᱟ, ᱛᱮᱦᱮᱧ ᱱᱚᱣᱟ ᱳᱰᱤᱥᱟ ᱯᱚᱱᱚᱛ ᱨᱮ ᱛᱮᱦᱮᱧ ᱜᱩᱨᱩ ᱜᱚᱢᱠᱮᱭᱟᱜ ᱡᱟᱦᱟᱸ ᱡᱟᱱᱟᱢ ᱫᱤᱥᱚᱢ ᱟᱨ ᱵᱟᱝ ᱱᱚᱰᱮ ᱠᱷᱚᱱ ᱚᱞ ᱪᱤᱠᱤ ᱡᱟᱦᱟᱸ ᱥᱤᱨᱤᱡᱽ ᱞᱮᱱᱟ, ᱛᱮᱦᱮᱧ ᱱᱚᱣᱟ ᱱᱚᱰᱮ ᱠᱷᱚᱱ ᱯᱟᱥᱱᱟᱣ ᱠᱟᱛᱮ ᱚᱱᱮ ᱠᱚ ᱞᱟᱹᱭ ᱠᱮᱫ ᱞᱮᱠᱟ, ᱦᱚᱛᱚᱫ ᱱᱟᱹᱲᱤ ᱠᱚᱸᱰᱷᱟ ᱱᱟᱹᱲᱤ ᱞᱮᱠᱟ ᱱᱚᱰᱮ ᱩᱢᱩᱞ ᱮᱱᱟ, ᱮᱱᱠᱷᱟᱱ ᱟᱹᱰᱤ ᱡᱟᱭᱜᱟ ᱨᱮ ᱡᱚ ᱵᱤᱞᱤᱭᱮᱱᱟ᱾ ᱮᱱᱠᱷᱟᱱ ᱳᱰᱤᱥᱟ ᱨᱮ ᱚᱱᱠᱟᱱᱟᱜ ᱯᱟᱹᱣ ᱪᱮ ᱚᱱᱠᱟᱱᱟᱜ ᱡᱤᱱᱤᱥ ᱟᱹᱰᱤ ᱵᱮᱥᱤ ᱟᱠᱟᱨ ᱛᱮ ᱵᱟᱝ ᱧᱮᱞᱚᱜᱼᱟ᱾ ᱦᱚᱞᱟ ᱱᱚᱣᱟ ᱥᱮᱢᱞᱮᱫ ᱨᱮᱜᱮ ᱱᱚᱣᱟ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱦᱟᱜ ᱯᱨᱳᱜᱨᱟᱢ ᱨᱮᱜᱮ ᱛᱮᱦᱮᱧ ᱥᱳᱥᱟᱞ ᱢᱤᱰᱤᱭᱟ ᱵᱟᱝ ᱟᱭᱢᱟ ᱴᱤᱵᱷᱤ ᱪᱮᱱᱮᱞ ᱨᱮᱵᱚᱱ ᱧᱮᱞᱮᱫ ᱠᱚ ᱛᱟᱦᱮᱸᱫ᱾ ᱛᱮᱦᱮᱧ ᱨᱟᱥᱴᱨᱚᱯᱚᱛᱤ ᱵᱟᱝ ᱛᱮᱦᱮᱧ ᱟᱵᱚ ᱢᱟᱨᱟᱝ ᱦᱩᱫᱟᱹ ᱨᱮ ᱫᱩᱲᱩᱵ ᱟᱠᱟᱱ ᱢᱟᱱᱚᱛᱟᱱ ᱫᱨᱚᱯᱚᱫᱤ ᱢᱩᱨᱢᱩ ᱥᱟᱶᱛᱮ ᱳᱰᱤᱥᱟ ᱯᱚᱱᱚᱛ ᱥᱚᱨᱠᱟᱨ ᱨᱤᱱ ᱢᱤᱫ ᱥᱤᱨᱟᱹ ᱢᱚᱱᱛᱨᱤ, ᱢᱤᱫ ᱢᱚᱱᱛᱨᱤ ᱦᱚᱸ, ᱡᱟᱦᱟᱸᱭ ᱮᱡᱩᱠᱮᱥᱚᱱ ᱢᱤᱱᱤᱥᱴᱟᱨ ᱵᱟᱝ ᱮᱡᱩᱠᱮᱥᱚᱱ ᱰᱤᱯᱟᱨᱴᱢᱮᱱᱴ ᱨᱤᱱ ᱢᱤᱱᱤᱥᱴᱟᱨ ᱦᱚᱸ ᱛᱮᱦᱮᱧ ᱱᱚᱣᱟ ᱦᱩᱫᱟᱹ ᱨᱮᱵᱚᱱ ᱧᱮᱞᱮᱫ ᱠᱚ ᱛᱟᱦᱮᱸᱫ, ᱱᱚᱣᱟ ᱡᱟᱭᱜᱟ ᱨᱮ ᱩᱱᱠᱩ ᱵᱚᱱ ᱧᱮᱞᱮᱫ ᱠᱚ ᱛᱟᱦᱮᱸᱫ᱾ ᱳᱰᱤᱥᱟ ᱨᱮᱱᱟᱜ ᱥᱮᱪᱮᱫ ᱡᱮ ᱚᱞᱚᱜ ᱯᱟᱲᱦᱟᱣ ᱤᱫᱤ ᱠᱟᱛᱮ ᱟᱹᱵᱤᱱ ᱪᱮᱫ ᱵᱤᱱ ᱢᱮᱱᱟ? ᱟᱭᱢᱟ ᱡᱟᱭᱜᱟ ᱨᱮ ᱱᱚᱣᱟ ᱨᱮᱱᱟᱜ ᱠᱟᱹᱴᱤᱡ ᱟᱹᱰᱤ ᱟᱵᱚ ᱚᱱᱮ ᱱᱚᱰᱮ ᱚᱱᱟ ᱡᱤᱱᱤᱥ ᱫᱚ ᱟᱹᱰᱤ ᱥᱟᱹᱨᱤ ᱜᱮᱭᱟ᱾ ᱡᱟᱦᱟᱸ ᱡᱤᱱᱤᱥ ᱧᱮᱞ ᱢᱟ, ᱚᱱᱟ ᱢᱟ ᱫᱟᱱᱟᱝ ᱨᱮᱱᱟᱜ ᱢᱟ ᱵᱟᱹᱱᱩᱜ ᱟᱹᱱᱤᱡ᱾ ᱡᱟᱦᱟᱸ ᱡᱤᱱᱤᱥ ᱟᱵᱚ ᱵᱟᱵᱚ ᱠᱷᱚᱡᱽ ᱠᱟᱱ ᱛᱟᱦᱮᱱ ᱩᱲᱤᱥᱥᱟ ᱨᱮ, ᱱᱟ ᱚᱠᱚᱭ ᱦᱚᱸ ᱯᱟᱞᱮᱫ ᱚᱠᱟ ᱠᱷᱚᱱ ᱚᱱᱮ ᱜᱨᱟᱢ ᱥᱚᱵᱷᱟ ᱥᱮ ᱟᱹᱛᱩ ᱫᱩᱯᱲᱩᱵ ᱯᱟᱥ ᱠᱟᱛᱮᱫ ᱚᱱᱟ ᱡᱤᱱᱤᱥ ᱵᱟᱝ ᱦᱩᱭ ᱟᱠᱟᱱᱟ᱾ ᱢᱮᱱᱠᱷᱟᱱ ᱚᱱᱟ ᱟᱵᱚ ᱱᱤᱭᱩᱡᱽ ᱯᱮᱯᱟᱨ ᱨᱮᱵᱚ ᱵᱟᱰᱟᱭ ᱠᱮᱜᱼᱟ ᱡᱮ ᱚᱱᱟ ᱯᱟᱥ ᱮᱱᱟ, ᱟᱵᱚᱣᱟᱜ ᱦᱟᱥᱟ ᱡᱟᱭᱜᱟ ᱮᱴᱟᱜ ᱦᱚᱲ ᱠᱚ ᱤᱭᱟᱹ ᱫᱟᱲᱮᱭᱟᱜᱼᱟ᱾ ᱟᱵᱚ ᱱᱚᱜᱼᱚᱭ ᱱᱩᱱᱫᱤᱱ ᱠᱷᱚᱱ ᱢᱮᱱᱟᱜ ᱵᱚᱱᱟ, ᱟᱵᱚᱨᱮᱱ ᱜᱤᱫᱽᱨᱟᱹ ᱠᱚ ᱰᱤᱢᱟᱱᱰᱚᱜ ᱠᱟᱱᱟ, ᱚᱞ ᱪᱤᱠᱤ ᱛᱮ ᱥᱟᱱᱛᱟᱞᱤ ᱞᱮ ᱚᱞᱚᱜ ᱯᱟᱲᱦᱟᱜᱼᱟ᱾ ᱢᱤᱫ ᱫᱤᱱ ᱜᱟᱱ ᱛᱚ ᱟᱵᱚᱨᱮᱱ ᱥᱚᱨᱠᱟᱨ ᱵᱟᱠᱚ ᱫᱩᱲᱩᱵ ᱠᱟᱱᱟ, ᱢᱤᱫ ᱫᱤᱱ ᱜᱟᱱ ᱠᱮᱵᱤᱱᱮᱴ ᱵᱟᱝᱟ, ᱱᱚᱜᱼᱚᱭ ᱠᱤᱪᱷᱩ ᱫᱤᱱ ᱯᱚᱨᱮ ᱤᱞᱮᱠᱥᱚᱱ ᱦᱩᱭᱩᱜᱼᱟ᱾ ᱮᱱᱠᱷᱟᱱ ᱟᱵᱚᱣᱟᱜ ᱱᱤᱛᱚᱜ ᱦᱩᱛᱠᱟᱹᱢ ᱦᱟᱨᱟ ᱵᱩᱨᱩ ᱦᱚᱴᱚ ᱠᱟᱜ ᱫᱚᱨᱠᱟᱨ, ᱚᱱᱟ ᱢᱟ ᱟᱵᱚ ᱵᱚ ᱰᱤᱢᱟᱱᱰᱚᱜ ᱠᱟᱱᱟ᱾ ᱢᱮᱱᱠᱷᱟᱱ ᱚᱱᱟᱨᱮ ᱠᱮᱵᱤᱱᱮᱴ ᱦᱩᱭᱩᱜ ᱫᱚᱨᱠᱟᱨᱚᱜ ᱠᱟᱱ ᱛᱟᱦᱮᱸᱫ, ᱢᱮᱱᱠᱷᱟᱱ ᱚᱱᱟᱨᱮ ᱟᱵᱚ ᱞᱟᱹᱜᱤᱫ ᱫᱚ ᱠᱟᱹᱢᱤ ᱵᱟᱝ ᱦᱩᱭ ᱞᱮᱱᱟ, ᱮᱴᱟᱜᱟᱜ ᱦᱩᱭᱮᱱᱟ᱾ ᱟᱫᱚ ᱱᱚᱝᱠᱟ ᱫᱚ ᱵᱟᱝᱟ, ᱟᱵᱚ ᱡᱟᱦᱟᱸ ᱵᱚ ᱠᱷᱚᱡᱚᱜ ᱠᱟᱱᱟ, ᱥᱚᱨᱠᱟᱨ ᱡᱩᱫᱤ ᱚᱱᱟᱨᱮ ᱢᱮᱫ ᱞᱩᱛᱩᱨᱟᱜᱼᱟᱭ, ᱮᱱᱠᱷᱟᱱ ᱱᱚᱜᱼᱚᱭ ᱡᱮ ᱱᱤᱛᱚᱜ ᱟᱵᱚᱨᱮᱱ ᱜᱤᱫᱽᱨᱟᱹ, ᱱᱚᱜᱼᱚᱭ ᱟᱵᱚᱣᱟᱜ ᱤᱭᱩᱱᱤᱵᱷᱟᱨᱥᱤᱴᱤ, ᱦᱮᱸ, ᱠᱚᱞᱮᱡᱽ ᱨᱮ ᱱᱤᱛᱚᱜ ᱡᱟᱦᱟᱸ ᱥᱛᱷᱤᱛᱤ ᱢᱮᱱᱟᱜᱼᱟ, ᱟᱵᱚᱨᱮᱱ ᱮᱡᱩᱠᱮᱥᱚᱱ ᱢᱤᱱᱤᱥᱴᱟᱨ ᱦᱚᱸᱠᱚ ᱵᱟᱲᱟᱭ ᱜᱮᱭᱟ, ᱟᱵᱚᱨᱮᱱ ᱜᱟᱹᱠᱷᱩᱲ ᱠᱚ ᱵᱟᱲᱟᱭ ᱜᱮᱭᱟ᱾ ᱱᱚᱣᱟ ᱪᱮᱛᱟᱱ ᱨᱮ ᱟᱵᱚ ᱤᱭᱟᱹ ᱫᱚᱨᱠᱟᱨᱚᱜ ᱠᱟᱱᱟ, ᱩᱭᱦᱟᱹᱨ ᱫᱚᱨᱠᱟᱨᱚᱜ ᱠᱟᱱᱟ᱾ ᱟᱨ ᱡᱮᱦᱮᱛᱩ ᱟᱵᱚᱨᱮᱱ ᱦᱚᱲ ᱜᱮ ᱢᱮᱱᱟᱜ ᱠᱚᱣᱟ, ᱮᱱᱠᱷᱟᱱ ᱟᱨᱦᱚᱸ ᱩᱱᱤ ᱫᱚ ᱱᱤᱛᱚᱜ ᱜᱮ ᱢᱚᱣᱠᱟ ᱠᱟᱱ ᱛᱟᱦᱮᱸᱫ, ᱪᱟᱱᱥ ᱠᱟᱱ ᱛᱟᱦᱮᱸᱫ ᱡᱮ ᱟᱵᱚ ᱱᱤᱛᱚᱜ ᱧᱟᱢ ᱫᱚᱨᱠᱟᱨᱚᱜ ᱠᱟᱱᱟ᱾ ᱟᱵᱚᱨᱮᱱ ᱩᱱᱠᱩ ᱜᱟᱹᱠᱷᱩᱲ, ᱪᱟᱦᱮ ᱟᱵᱚᱨᱮᱱ ᱡᱟᱦᱟᱸᱭ ᱢᱚᱱᱛᱨᱤ ᱠᱚ ᱢᱮᱱᱟᱜ ᱠᱚ ᱥᱮ ᱨᱟᱡᱽᱱᱮᱛᱟ ᱠᱚ ᱢᱮᱱᱟᱜ ᱠᱚ ᱛᱟᱵᱚᱱ, ᱩᱱᱠᱩ ᱡᱩᱫᱤ ᱠᱟᱹᱴᱤᱡ ᱠᱚ ᱜᱚᱲᱚ ᱟᱵᱚᱱᱟ, ᱡᱟᱦᱟᱸ ᱱᱚᱜᱼᱚᱭ ᱡᱮ ᱡᱟᱦᱟᱸ ᱟᱱᱟᱴ ᱵᱚ ᱧᱮᱞ ᱧᱟᱢᱟ, ᱚᱱᱟ ᱵᱚ ᱥᱚᱞᱦᱮ ᱫᱟᱲᱮᱭᱟᱜᱼᱟ᱾ ᱜᱚᱢᱠᱮ, ᱛᱮᱦᱮᱧ ᱟᱫᱚ ᱱᱚᱣᱟ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱨᱮᱱᱟᱜ ᱵᱟᱨ ᱢᱟᱦᱟ ᱥᱮᱢᱞᱮᱫ ᱨᱮ ᱛᱮᱦᱮᱧ ᱱᱚᱣᱟ ᱢᱩᱪᱟᱹᱫ ᱢᱟᱦᱟ ᱨᱮ ᱛᱮᱦᱮᱧ ᱥᱟᱱᱟᱢ ᱫᱤᱥᱚᱢ ᱦᱚᱲ ᱠᱚ ᱛᱮᱦᱮᱧ ᱱᱚᱣᱟ ᱨᱮᱱᱟᱝ ᱴᱤᱵᱷᱤ ᱢᱤᱰᱤᱭᱟ ᱛᱮ ᱦᱩᱭᱩᱜ ᱟᱨ ᱵᱟᱝ ᱤᱞᱮᱠᱴᱨᱚᱱᱤᱠ ᱢᱤᱰᱤᱭᱟ ᱟᱨ ᱟᱭᱢᱟ ᱥᱳᱥᱟᱞ ᱢᱤᱰᱤᱭᱟ ᱛᱮ ᱦᱩᱭᱩᱜ, ᱛᱮᱦᱮᱧ ᱥᱟᱱᱟᱢ ᱫᱤᱥᱚᱢ ᱦᱚᱲ ᱠᱚ ᱧᱮᱞᱮᱫ ᱛᱟᱦᱮᱱ, ᱵᱟᱲᱟᱭᱮᱫ ᱛᱟᱦᱮᱱ, ᱛᱮᱦᱮᱧ ᱱᱚᱣᱟ ᱨᱮᱱᱟᱜ ᱥᱟᱱᱟᱢ ᱯᱨᱳᱜᱨᱟᱢ ᱦᱩᱭᱮᱱᱟ ᱟᱨ ᱥᱮᱢᱞᱮᱫ ᱠᱚ ᱥᱟᱯᱲᱟᱣ ᱞᱮᱫᱟ᱾ ᱛᱮᱦᱮᱧ ᱟᱫᱚ ᱱᱚᱣᱟ ᱵᱟᱨᱤᱯᱚᱫᱟ ᱠᱷᱚᱱ ᱱᱚᱣᱟ All India Santali Writers Association ᱡᱟᱦᱟᱸ ᱯᱨᱳᱜᱨᱟᱢ ᱫᱚᱦᱚ ᱞᱮᱫᱟ, ᱟᱹᱵᱤᱱ ᱯᱟᱦᱴᱟ ᱥᱮᱱ ᱠᱷᱚᱱ ᱚᱠᱟ ᱞᱮᱠᱟᱱ ᱫᱤᱥᱚᱢ ᱦᱚᱲ ᱠᱚ ᱢᱤᱫᱴᱟᱝ ᱪᱤᱨᱜᱟᱹᱞ ᱢᱮᱥᱮᱡᱽ ᱮᱢᱟ ᱟᱨ ᱵᱟᱝ? ᱴᱷᱤᱠᱟ, ᱟᱫᱚ ᱛᱮᱦᱮᱧ ᱱᱚᱣᱟ ᱡᱟᱦᱟᱸ ᱵᱟᱹᱨᱤᱯᱟᱫᱟ ᱨᱮ ᱵᱟᱨ ᱢᱟᱦᱟ ᱨᱮ ᱥᱟᱯᱲᱟᱣ ᱞᱮᱱᱟ ᱚᱞ ᱤᱱᱰᱤᱭᱟ ᱨᱟᱭᱴᱟᱨᱥ ᱮᱥᱳᱥᱤᱭᱮᱥᱚᱱᱟᱜ ᱟᱹᱭᱩᱨ ᱛᱮ, ᱱᱚᱣᱟ ᱟᱹᱰᱤ ᱵᱮᱥ ᱟᱠᱟᱱᱟ᱾ ᱟᱨ ᱱᱚᱣᱟ ᱟᱹᱰᱤ ᱢᱟᱨᱟᱝ, ᱮᱱᱟᱝ ᱨᱤᱧ ᱢᱮᱱ ᱠᱮᱫ ᱞᱮᱠᱟ, ᱱᱚᱣᱟ ᱯᱩᱨᱟᱹ ᱵᱷᱟᱨᱚᱛ ᱥᱩᱢᱩᱝ ᱫᱚ ᱵᱟᱝᱟ, ᱵᱟᱦᱨᱮ ᱦᱚᱸ ᱥᱮᱴᱮᱨ ᱟᱠᱟᱱᱟ᱾ ᱟᱨ ᱦᱚᱞᱟᱱᱟᱜ ᱯᱨᱳᱜᱨᱟᱢ ᱚᱱᱟ ᱵᱟᱦᱨᱮ ᱢᱟ ᱪᱟᱞᱟᱣ ᱟᱠᱟᱱ ᱜᱮ, ᱟᱹᱛᱩ ᱟᱹᱛᱩ ᱫᱷᱟᱹᱵᱤᱡ ᱥᱮᱴᱮᱨ ᱟᱠᱟᱱᱟ᱾ ᱤᱧᱟᱹᱜ ᱱᱚᱣᱟ ᱛᱟᱦᱮᱱ ᱠᱟᱱᱟ, ᱱᱤᱛᱚᱜ ᱦᱚᱸ ᱟᱵᱚᱨᱮᱱ ᱯᱟᱹᱴᱷᱩᱣᱟᱹ ᱩᱲᱤᱥᱥᱟ ᱨᱮ ᱠᱷᱟᱥᱠᱟᱨ ᱢᱮᱱ ᱞᱮᱠᱷᱟᱱ ᱱᱤᱛᱚᱜ ᱦᱚᱸ ᱟᱹᱰᱤ ᱠᱚ ᱠᱚᱢ ᱜᱮᱭᱟ᱾ ᱟᱨ ᱟᱭᱳ ᱠᱚ ᱵᱟᱵᱟ ᱠᱚᱴᱷᱮᱱ ᱱᱚᱣᱟ ᱟᱨᱫᱟᱥ ᱛᱟᱦᱮᱱ ᱠᱟᱱᱟ ᱡᱮ ᱟᱵᱚ ᱥᱠᱩᱞ ᱨᱮᱦᱚᱸ ᱢᱮᱱᱟᱜᱼᱟ᱾ ᱤᱧ ᱦᱟᱞᱮ ᱜᱮ ᱥᱠᱩᱞ ᱫᱟᱬᱟᱱᱤᱧ ᱪᱟᱞᱟᱣ ᱞᱮᱱᱟ, ᱯᱮᱭᱟ ᱥᱠᱩᱞ ᱫᱟᱬᱟ ᱦᱩᱭᱮᱱᱟ ᱟᱵᱚ ᱵᱟᱨᱤᱯᱟᱫᱟ ᱵᱞᱚᱠ ᱨᱮ᱾ ᱚᱸᱰᱮ ᱵᱳᱭ ᱦᱚᱸ ᱵᱮᱱᱟᱣ ᱡᱩᱛ ᱟᱠᱟᱱᱟ᱾ ᱢᱟᱱᱮ ᱯᱨᱚᱛᱷᱚᱢ ᱠᱞᱟᱥ ᱠᱷᱚᱱ 5 ᱠᱞᱟᱥ ᱫᱷᱟᱹᱵᱤᱡ ᱚᱞ ᱪᱤᱠᱤ ᱛᱮᱜᱮ᱾ ᱟᱫᱚ ᱟᱭᱳᱼᱵᱟᱵᱟ ᱠᱚᱴᱷᱮᱱ ᱟᱨ ᱥᱟᱱᱟᱢ ᱡᱟᱦᱟᱸᱭ ᱢᱟᱪᱮᱫ ᱠᱚ ᱢᱮᱱᱟᱜ ᱠᱚᱣᱟ, ᱩᱱᱠᱩ ᱠᱚᱴᱷᱮᱱ ᱦᱚᱸ ᱱᱚᱣᱟ ᱟᱨᱫᱟᱥ ᱛᱟᱦᱮᱱ ᱠᱟᱱᱟ, ᱟᱵᱚᱨᱮᱱ ᱜᱤᱫᱽᱨᱟᱹ ᱟᱵᱚᱣᱟᱜ ᱛᱮᱠᱚ ᱚᱞᱚᱜ ᱯᱟᱲᱦᱟᱜ ᱢᱟ᱾ ᱟᱨ ᱯᱨᱚᱛᱷᱚᱢ ᱠᱞᱟᱥ ᱨᱮ ᱯᱩᱨᱟᱹ ᱥᱟᱱᱛᱟᱲᱤ ᱛᱮᱠᱚ ᱚᱞ ᱫᱟᱲᱮᱭᱟᱜᱼᱟ᱾ ᱥᱮᱠᱮᱱᱰ ᱠᱞᱟᱥ ᱨᱮᱦᱚᱸ, ᱢᱟᱱᱮ 2 ᱠᱞᱟᱥ ᱨᱮᱦᱚᱸ ᱚᱸᱰᱮ ᱠᱚ ᱦᱟᱛᱟᱣ ᱫᱟᱲᱮᱭᱟᱜᱼᱟ᱾ ᱟᱨ ᱚᱱᱠᱟ ᱞᱮᱠᱟᱛᱮ ᱱᱟᱛᱮ ᱫᱚ ᱩᱲᱤᱭᱟᱹ ᱦᱚᱸᱠᱚ ᱦᱟᱛᱟᱣ ᱫᱟᱲᱮᱭᱟᱜᱼᱟ, ᱤᱝᱞᱤᱥ ᱦᱚᱸᱠᱚ ᱦᱟᱛᱟᱣ ᱫᱟᱲᱮᱭᱟᱜᱼᱟ, ᱮᱢᱟᱱ ᱛᱮᱢᱟᱱ ᱦᱚᱸᱠᱚ ᱯᱟᱲᱦᱟᱣ ᱫᱟᱲᱮᱭᱟᱜᱼᱟ᱾ ᱛᱚ ᱤᱧᱟᱹᱜ ᱱᱮᱦᱚᱨ ᱛᱟᱦᱮᱱ ᱠᱟᱱᱟ ᱟᱭᱳᱼᱵᱟᱵᱟ ᱠᱚᱴᱷᱮᱱ ᱟᱨ ᱥᱟᱱᱟᱢ ᱵᱚᱭᱦᱟ ᱢᱤᱥᱤ ᱠᱚᱴᱷᱮᱱ, ᱟᱵᱚ ᱱᱚᱰᱮ ᱪᱮᱫ ᱞᱮᱠᱟᱛᱮ ᱡᱟᱹᱥᱛᱤ ᱠᱷᱚᱱ ᱡᱟᱹᱥᱛᱤ ᱚᱞᱪᱤᱠᱤ ᱥᱮ ᱥᱟᱱᱛᱟᱲᱤ ᱯᱟᱹᱨᱥᱤ ᱛᱮᱠᱚ ᱚᱞᱚᱜ ᱢᱟ, ᱚᱞᱪᱤᱠᱤ ᱵᱚ ᱥᱮᱬᱟ ᱟᱠᱚ ᱢᱟ, ᱚᱱᱟ ᱟᱹᱰᱤ ᱞᱟᱹᱠᱛᱤᱜ ᱠᱟᱱᱟ ᱟᱵᱚ ᱳᱰᱤᱥᱟ ᱞᱟᱹᱜᱤᱫ᱾ ᱟᱭᱢᱟ ᱩᱯᱨᱩᱢ ᱵᱤᱱ ᱞᱟᱹᱭᱟ? ᱟᱹᱞᱤᱧ ᱫᱚ ᱥᱚᱨᱳᱡᱽ ᱠᱩᱢᱟᱨ ᱥᱚᱨᱮᱱ, ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱜᱟᱶᱛᱟ ᱩᱲᱤᱥᱥᱟ ᱪᱟᱸᱜᱟ ᱨᱤᱱᱤᱡ ᱯᱟᱨᱥᱮᱛ ᱠᱟᱱᱟᱞᱤᱧ᱾ ᱟᱫᱚ ᱜᱚᱢᱠᱮ, ᱛᱮᱦᱮᱧ ᱱᱚᱣᱟ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱡᱟᱦᱟᱸ 2 ᱢᱟᱦᱟ ᱥᱮᱱᱮᱞᱮᱫ ᱮ ᱥᱟᱯᱲᱟᱣ ᱞᱮᱫᱼᱟ, ᱱᱚᱣᱟ ᱥᱟᱯᱲᱟᱣ ᱨᱮ ᱚᱠᱟ ᱞᱮᱠᱟᱱᱟᱜ ᱠᱟᱛᱷᱟ ᱠᱚ ᱪᱮ ᱚᱠᱟ ᱞᱮᱠᱟᱱᱟᱜ ᱜᱟᱞᱚᱪ ᱠᱚ ᱜᱟᱞᱚᱪ ᱮᱱᱟ? ᱥᱚᱨᱴ ᱛᱮ, ᱟᱹᱰᱤ ᱠᱷᱟᱴᱚ ᱛᱮ ᱛᱮᱦᱮᱧ ᱫᱤᱥᱚᱢ ᱦᱚᱲ ᱠᱚ ᱠᱟᱹᱴᱤᱡ ᱵᱤᱱ ᱞᱟᱹᱭ ᱥᱚᱫᱚᱨᱟ᱾ ᱛᱮᱦᱮᱧ ᱫᱚ ᱦᱩᱭᱩᱜ ᱠᱟᱱᱟ 36 ᱥᱮᱨᱢᱟ ᱯᱩᱨᱟᱹᱣ ᱚᱱᱚᱞᱤᱭᱟᱹ ᱜᱟᱶᱛᱟ ᱥᱮᱱᱴᱨᱟᱞ ᱠᱚᱢᱤᱴᱤ ᱨᱮᱭᱟᱜ ᱦᱮᱞᱢᱮᱞ ᱠᱟᱱᱟ, ᱥᱟᱶᱦᱮᱫ ᱦᱮᱞᱢᱮᱞ ᱠᱟᱱᱟ᱾ ᱚᱱᱟᱨᱮ ᱢᱚᱦᱟᱢᱩᱦᱤᱱ ᱠᱤᱱ ᱦᱮᱡ ᱡᱟᱣᱨᱟ ᱞᱮᱱᱟ᱾ ᱟᱫᱚ ᱟᱞᱮᱭᱟᱜ ᱫᱤᱥ ᱦᱩᱫᱤᱥ ᱫᱚ ᱱᱚᱣᱟ ᱠᱟᱱᱟ, ᱫᱤᱥᱚᱢ ᱡᱟᱠᱟᱛ ᱨᱮ ᱡᱟᱦᱟᱸᱭ ᱜᱮ ᱥᱟᱱᱛᱟᱲ ᱠᱚ ᱢᱮᱱᱟᱜ ᱵᱚᱱᱟ, ᱥᱟᱱᱛᱟᱲ ᱛᱮ ᱨᱚᱲ ᱚᱞᱚᱝ ᱦᱚᱲ ᱢᱮᱱᱟᱜ ᱵᱚᱱᱟ, ᱩᱱᱠᱩ ᱡᱚᱛᱚ ᱚᱱᱚᱞᱤᱭᱟᱹ ᱠᱚ, ᱩᱱᱠᱩ ᱡᱚᱛᱚ ᱦᱤᱡᱩᱜ ᱟᱠᱚ ᱟᱨ ᱦᱮᱞᱢᱮᱞ ᱨᱮᱠᱚ ᱢᱮᱥᱟᱜᱼᱟ᱾ ᱟᱠᱚᱣᱟᱜ ᱡᱟᱦᱟᱸ ᱯᱩᱛᱷᱤ ᱠᱚᱠᱚ ᱪᱷᱟᱯᱟ ᱟᱠᱟᱫᱼᱟ, ᱥᱚᱫᱚᱨ ᱟᱠᱟᱫᱼᱟ ᱠᱚ, ᱚᱱᱟ ᱠᱚᱠᱚ ᱫᱤᱥᱚᱢ ᱦᱚᱲ ᱠᱚ ᱛᱟᱞᱟ ᱨᱮᱠᱚ ᱮᱢᱟ᱾ ᱟᱨ ᱟᱵᱚᱣᱟᱜ ᱥᱟᱶᱛᱟ ᱯᱟᱹᱨᱥᱤ, ᱟᱵᱚᱣᱟᱜ ᱯᱟᱹᱨᱥᱤ ᱡᱮᱢᱛᱤ ᱡᱮᱜᱮᱛᱟᱹᱨᱤ ᱨᱮ ᱢᱤᱫᱴᱤᱡ ᱴᱷᱟᱶ ᱮ ᱧᱟᱢ ᱢᱟ, ᱮᱴᱟᱜ ᱴᱷᱟᱶ ᱞᱮᱠᱟ, ᱚᱱᱟ ᱛᱟᱞᱮ ᱡᱚᱥ ᱛᱟᱞᱮ᱾ ᱟᱫᱚ ᱜᱚᱢᱠᱮ, ᱛᱮᱦᱮᱧ ᱱᱚᱣᱟ ᱵᱷᱟᱨᱚᱛ ᱫᱤᱥᱚᱢ ᱨᱮ ᱡᱟᱦᱟᱸ ᱢᱚᱬᱮ ᱜᱚᱴᱟᱝ ᱥᱴᱮᱴ ᱨᱮ ᱵᱟᱝ ᱢᱚᱬᱮ ᱜᱚᱴᱟᱝ ᱯᱚᱱᱚᱛ ᱨᱮ ᱟᱵᱚᱨᱮᱱ ᱟᱹᱫᱤᱢ ᱠᱚ ᱢᱮᱱᱟᱜ ᱠᱚᱣᱟ ᱟᱨ ᱟᱭᱢᱟ ᱡᱟᱭᱜᱟ ᱠᱷᱚᱱ ᱯᱩᱛᱷᱤ ᱯᱟᱛᱷᱟᱢ ᱚᱞ ᱠᱟᱛᱮ ᱛᱮᱦᱮᱧ ᱵᱷᱟᱨᱚᱛ ᱥᱚᱨᱠᱟᱨᱟᱜ ᱡᱟᱦᱟᱸ ᱥᱟᱦᱤᱛᱛᱚ ᱮᱠᱟᱰᱮᱢᱤ ᱚᱱᱟ ᱯᱩᱨᱚᱥᱠᱟᱨ ᱦᱚᱸᱠᱚ ᱦᱟᱢᱮᱴᱮᱜᱼᱟ ᱟᱨ ᱟᱭᱢᱟ ᱞᱮᱠᱟᱱᱟᱜ ᱯᱩᱛᱷᱤ ᱯᱟᱛᱷᱟᱢ ᱠᱚ ᱪᱷᱟᱯᱟ ᱥᱚᱫᱚᱨᱮᱜᱼᱟ᱾ ᱚᱱᱟ ᱯᱩᱛᱷᱤ ᱯᱟᱛᱷᱟᱢ ᱪᱷᱟᱯᱟ ᱥᱚᱫᱚᱨ ᱛᱟᱭᱚᱢ ᱱᱚᱣᱟ ᱠᱚ ᱚᱠᱟ ᱞᱮᱠᱟᱱᱟᱜ ᱡᱟᱭᱜᱟ ᱨᱮᱵᱚᱱ ᱤᱭᱩᱡᱟ ᱟᱨ ᱚᱠᱟ ᱞᱮᱠᱟᱱᱟᱜ ᱯᱞᱟᱴᱯᱷᱚᱨᱢ ᱨᱮᱵᱚᱱ ᱮᱢ ᱞᱮᱠᱷᱟᱱ ᱥᱟᱱᱟᱢ ᱜᱤᱫᱽᱨᱟᱹ ᱯᱤᱫᱽᱨᱟᱹ ᱟᱨ ᱵᱟᱝ ᱥᱟᱱᱟᱢ ᱦᱚᱲ ᱠᱚ ᱵᱟᱲᱟᱭ ᱫᱟᱲᱮᱭᱟᱜᱼᱟ, ᱥᱟᱱᱟᱢ ᱦᱚᱲ ᱵᱚᱱ ᱯᱟᱲᱦᱟᱣ ᱫᱟᱲᱮᱭᱟᱜᱼᱟ? ᱥᱮᱪᱮᱫ ᱤᱫᱤ ᱠᱟᱛᱮ ᱟᱹᱵᱤᱱ ᱪᱮᱫ ᱵᱤᱱ ᱞᱟᱹᱭᱟ? ᱥᱮᱪᱮᱫ ᱱᱤᱛ ᱫᱷᱟᱹᱨᱤᱡ ᱳᱰᱤᱥᱟ ᱯᱚᱱᱚᱛ ᱨᱮ ᱱᱚᱣᱟ ᱥᱮᱪᱮᱫ ᱨᱮᱱᱟᱜ ᱞᱟᱦᱟᱱᱛᱤ ᱵᱟᱝ ᱵᱚᱱ ᱧᱮᱞ ᱫᱟᱲᱮᱭᱟᱜ ᱠᱟᱱᱟ ᱱᱤᱱᱟᱹᱧ ᱵᱚᱨᱥᱚ ᱯᱚᱨᱮ ᱦᱚᱸ᱾ ᱟᱨ ᱛᱮᱦᱮᱧ ᱱᱚᱣᱟ ᱨᱮᱱᱟᱜ ᱥᱮᱪᱮᱫ ᱜᱮ ᱟᱭᱢᱟ ᱡᱟᱭᱜᱟ ᱨᱮ ᱵᱚᱱ ᱧᱮᱞᱮᱜᱼᱟ ᱡᱮ ᱡᱚ ᱵᱤᱞᱤ ᱠᱟᱛᱮ ᱦᱚᱲ ᱚᱱᱟ ᱨᱮᱱᱟᱜ ᱞᱟᱡ ᱟᱹᱥᱩᱞ ᱨᱮᱱᱟᱜ ᱢᱤᱫ ᱰᱟᱦᱟᱨ ᱦᱚᱸ ᱵᱮᱱᱟᱣ ᱟᱠᱟᱱᱟ᱾ ᱫᱮᱠᱷᱚᱱᱛᱩ, ᱱᱚᱜᱼᱚ ᱱᱚᱣᱟ ᱡᱮ 1925 ᱨᱮ ᱜᱩᱨᱩ ᱜᱚᱢᱠᱮ ᱱᱚᱣᱟ ᱠᱤᱱ ᱚᱰᱚᱠ ᱠᱮᱜᱼᱟ ᱪᱮ 2003 ᱨᱮ ᱵᱷᱟᱨᱚᱛ ᱥᱚᱝᱵᱤᱫᱷᱟᱱ ᱨᱮ ᱱᱚᱣᱟ ᱥᱤᱠᱨᱤᱛᱤ ᱧᱟᱢ ᱮᱱᱟ᱾ ᱟᱫᱚ ᱩᱱ ᱡᱚᱦᱚᱜ ᱠᱷᱚᱱ ᱪᱷᱩᱴᱟᱹᱣ ᱦᱩᱭ ᱟᱠᱟᱱᱟ᱾ ᱟᱨ 1989 ᱨᱮ, 1989 ᱨᱮ ᱩᱰᱤᱥᱟ ᱥᱚᱨᱠᱟᱨ ᱱᱚᱣᱟ ᱯᱨᱟᱭᱢᱟᱨᱤ ᱥᱮᱠᱥᱚᱱ ᱨᱮ 1 ᱠᱷᱚᱱ 5 ᱮ ᱦᱟᱛᱟᱣ ᱠᱮᱜᱼᱟ ᱟᱨ ᱵᱟᱛᱟᱣ ᱠᱮᱜᱼᱟ ᱚᱞ ᱪᱤᱠᱤ ᱛᱮ ᱜᱤᱫᱽᱨᱟᱹ ᱠᱚ ᱥᱮᱪᱮᱫ ᱵᱟᱠᱷᱨᱟ᱾ ᱛᱚ ᱱᱚᱣᱟ ᱵᱟᱹᱭ ᱵᱟᱹᱭ ᱛᱮ ᱱᱚᱜᱼᱚᱭ ᱧᱮᱞ ᱵᱤᱱ, 89 ᱠᱷᱚᱱ ᱱᱤᱛᱚᱜ ᱫᱷᱟᱹᱨᱤᱡ ᱛᱮ ᱵᱤᱨᱫᱟᱹᱜᱟᱲ ᱠᱚᱨᱮ ᱪᱟᱹᱞᱩᱜ ᱠᱟᱱᱟ᱾ ᱚᱱᱟ ᱯᱟᱹᱨᱥᱤ ᱤᱫᱤ ᱠᱟᱛᱮ ᱜᱮ ᱵᱤᱨᱫᱟᱹᱜᱟᱲ ᱠᱚᱨᱮ ᱥᱟᱱᱛᱟᱲ ᱵᱤᱵᱷᱟᱜᱽ ᱦᱩᱭᱩᱜ ᱠᱟᱱᱟ᱾ ᱟᱵᱚᱨᱮᱱ ᱥᱮᱪᱮᱫᱤᱭᱟᱹ ᱠᱚ ᱚᱱᱟ ᱨᱮᱜᱮ ᱜᱨᱮᱡᱩᱭᱮᱥᱚᱱ ᱠᱚ ᱯᱟᱲᱦᱟᱜ ᱠᱟᱱᱟ, PhD ᱮᱫᱟ ᱠᱚ, ᱠᱷᱚᱸᱫᱽᱨᱚᱝ ᱮᱫᱟ ᱠᱚ᱾ ᱚᱱᱟᱛᱮ ᱧᱮᱞ ᱦᱩᱭᱩᱜᱼᱟ, ᱟᱞᱮ ᱡᱚᱥ ᱟᱠᱟᱫ 1925 ᱫᱷᱟᱹᱨᱤᱡ, 100 ᱥᱮᱨᱢᱟ ᱡᱟᱱᱟᱢ ᱡᱟᱦᱟᱸ ᱯᱩᱨᱚᱱᱚᱜ ᱠᱟᱱᱟ ᱜᱩᱨᱩ ᱜᱚᱢᱠᱮᱭᱟᱜ, ᱤᱱᱟᱹᱛᱮ ᱟᱥᱟᱭᱮᱫᱼᱟ ᱞᱮ ᱵᱷᱟᱨᱚᱛ ᱡᱟᱠᱟᱛ ᱡᱟᱦᱟᱸ ᱨᱮᱜᱮ ᱟᱵᱚ ᱚᱞ ᱪᱤᱠᱤ ᱛᱮ ᱵᱟᱝᱠᱷᱟᱱ ᱥᱟᱱᱛᱟᱲ ᱨᱚᱲ ᱟᱲᱟᱝ ᱦᱚᱲ ᱚᱞ ᱪᱤᱠᱤ ᱛᱮᱠᱚ ᱪᱮᱫᱚᱜ ᱟᱠᱚ ᱟᱨ ᱵᱤᱨᱫᱟᱹᱜᱟᱲ ᱠᱚᱨᱮ ᱠᱚ ᱯᱟᱲᱦᱟᱜᱼᱟ᱾ ᱟᱨ ᱱᱚᱣᱟ ᱚᱞ ᱪᱤᱠᱤ ᱯᱟᱹᱨᱥᱤ ᱛᱮᱜᱮ ᱟᱵᱚᱣᱟᱜ ᱜᱟᱢᱟᱢ ᱠᱟᱹᱦᱱᱤ ᱟᱨ ᱡᱟᱦᱟᱸ ᱜᱮ ᱱᱟᱜᱟᱢ ᱠᱚᱠᱚ ᱯᱟᱲᱦᱟᱣ ᱟᱠᱚ ᱟᱨ ᱠᱚ ᱚᱞ ᱟᱠᱚ᱾ ᱟᱞᱮᱭᱟᱜ ᱱᱚᱣᱟ ᱡᱚᱥ ᱠᱟᱱ ᱛᱟᱞᱮᱭᱟ᱾ ᱟᱫᱚ ᱜᱚᱢᱠᱮ, ᱛᱮᱦᱮᱧ ᱱᱚᱣᱟ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱦᱮᱞᱢᱮᱞ ᱨᱮᱜᱮ ᱛᱮᱦᱮᱧ ᱢᱟᱨᱟᱝ ᱦᱩᱫᱟᱹ ᱨᱮ ᱫᱩᱲᱩᱵ ᱟᱠᱟᱱ ᱫᱤᱥᱚᱢ ᱜᱚᱢᱠᱮ ᱫᱨᱚᱯᱚᱫᱤ ᱢᱩᱨᱢᱩ ᱛᱟᱹᱠᱤᱱ ᱦᱚᱸ ᱱᱚᱣᱟ ᱡᱟᱭᱜᱟ ᱨᱮᱵᱚᱱ ᱧᱮᱞᱮᱫ ᱠᱤᱱ ᱛᱟᱦᱮᱸᱫ, TV media, social media, ᱟᱭᱢᱟ ᱴᱮᱞᱤᱵᱷᱤᱥᱚᱱ ᱵᱟᱝ ᱟᱨ ᱛᱮᱦᱮᱧ ᱯᱮᱯᱟᱨ ᱢᱤᱰᱤᱭᱟ ᱛᱩᱞᱩᱡ ᱛᱮ᱾ ᱟᱫᱚ ᱛᱮᱦᱮᱧ ᱱᱚᱣᱟ ᱡᱟᱭᱜᱟ ᱨᱮᱜᱮ ᱳᱰᱤᱥᱟ ᱥᱚᱨᱠᱟᱨᱤᱡ ᱢᱤᱫ ᱥᱮᱪᱮᱫ ᱢᱚᱱᱛᱨᱤ ᱦᱚᱸᱵᱚᱱ ᱧᱮᱞᱮᱫ ᱠᱚ ᱛᱟᱦᱮᱸᱫ᱾ ᱟᱫᱚ ᱥᱮᱪᱮᱫ ᱤᱫᱤ ᱠᱟᱛᱮ ᱚᱠᱟ ᱞᱮᱠᱟ ᱟᱥᱟ ᱫᱚᱦᱚ ᱠᱟᱱᱟ ᱳᱰᱤᱥᱟ ᱯᱚᱱᱚᱛ ᱨᱮᱦᱚᱸ ᱱᱚᱣᱟ ᱦᱩᱭ ᱫᱟᱲᱮᱭᱟᱜᱼᱟ ᱯᱮ, ᱚᱱᱚᱞᱤᱭᱟᱹ ᱜᱟᱶᱛᱟ ᱚᱠᱟ ᱞᱮᱠᱟᱭ ᱩᱭᱦᱟᱹᱨ ᱟᱠᱟᱫ? ᱱᱚᱣᱟ ᱫᱚ ᱟᱹᱰᱤ ᱡᱚᱥ, ᱟᱹᱰᱤ ᱥᱚᱦᱚᱡ ᱡᱤᱱᱤᱥ ᱠᱟᱱᱟ᱾ ᱪᱷᱩᱴᱟᱹᱣ ᱴᱷᱮᱱ ᱜᱮ ᱫᱟᱲᱮ ᱟᱨ ᱡᱩᱢᱤᱫ ᱴᱷᱮᱱ ᱜᱮ ᱫᱟᱲᱮ, ᱪᱷᱩᱴᱟᱹᱣ ᱴᱷᱮᱱ ᱜᱮ ᱧᱟᱢᱚᱜᱼᱟ ᱠᱩᱲᱟᱹᱭ᱾ ᱛᱚ ᱚᱱᱟ ᱜᱤᱧ ᱢᱮᱱ ᱠᱮᱜᱼᱟ, ᱟᱵᱚ ᱫᱚ ᱢᱤᱫᱴᱤᱡ ᱡᱮᱜᱮᱛ ᱨᱮᱱᱤᱡ ᱯᱩᱭᱞᱩ ᱢᱟᱹᱱᱢᱤ ᱠᱟᱱᱟ ᱵᱚ᱾ ᱟᱵᱚᱣᱟᱜ ᱫᱚ ᱢᱩᱲ ᱟᱲᱟᱝ ᱠᱟᱱᱟ᱾ ᱢᱩᱲ ᱟᱲᱟᱝ ᱞᱮᱠᱟᱛᱮ ᱟᱵᱚ ᱚᱱᱟ ᱯᱟᱨᱪᱟᱞ ᱨᱮ ᱵᱟᱠᱷᱟᱱ ᱪᱮᱫᱚᱜ ᱨᱮᱵᱚ ᱠᱷᱟᱴᱚ ᱟᱠᱟᱱᱟ, ᱛᱟᱭᱚᱢ ᱟᱠᱟᱱᱟ ᱵᱚ᱾ ᱛᱚ ᱚᱱᱟ ᱵᱟᱝ ᱠᱟᱛᱮ ᱟᱵᱚ ᱟᱵᱚᱣᱟᱜ ᱟᱲᱟᱝ ᱛᱮ ᱪᱮᱫᱚᱜ ᱠᱷᱟᱱ ᱵᱚ, ᱨᱚᱲ ᱞᱮᱠᱷᱟᱱ ᱜᱮ, ᱨᱚᱲ ᱠᱷᱟᱱ ᱵᱚ ᱟᱵᱚ ᱟᱵᱚ ᱵᱷᱤᱛᱤᱨ ᱨᱮ, ᱛᱚ ᱫᱤᱥᱚᱢ ᱨᱮ ᱟᱵᱚᱣᱟᱜ ᱦᱚᱸ ᱢᱤᱫᱴᱮᱱ ᱴᱷᱟᱶ ᱛᱟᱦᱮᱱᱟ᱾ ᱟᱨ ᱩᱱᱠᱤᱱ ᱠᱤᱱ ᱢᱮᱱ ᱠᱮᱜᱼᱟ, ᱡᱩᱫᱤ ᱢᱤᱫ ᱦᱚᱲ, ᱡᱟᱦᱟᱸ ᱫᱨᱚᱯᱚᱫᱤ ᱢᱮᱰᱟᱢ ᱠᱤᱱ ᱢᱮᱱ ᱠᱮᱜᱼᱟ ᱵᱤᱱ, ᱩᱱᱠᱤᱱ ᱫᱚ ᱢᱚᱦᱟᱢᱚᱦᱤᱱ ᱨᱟᱥᱴᱨᱚᱯᱚᱛᱤ, ᱩᱱᱠᱩ ᱥᱟᱱᱛᱟᱲ ᱠᱟᱱ ᱜᱮ, ᱚᱞ ᱪᱤᱠᱤ ᱠᱤᱱ ᱫᱩᱞᱟᱹᱲᱟᱜᱼᱟ, ᱚᱞ ᱯᱟᱹᱨᱥᱤ ᱠᱤᱱ ᱫᱩᱞᱟᱹᱲᱟᱜᱼᱟ᱾ ᱚᱱᱟ ᱪᱮᱛᱟᱱ ᱨᱮ ᱟᱹᱠᱤᱱᱟᱜ ᱦᱚᱸ ᱱᱚᱣᱟ ᱜᱟᱶᱛᱟ ᱨᱮᱱ ᱦᱚᱸ ᱢᱤᱫᱴᱤᱡ ᱥᱚᱦᱮᱫ ᱠᱟᱱᱟ ᱠᱤᱱ᱾ ᱡᱮ ᱚᱱᱟ ᱛᱮᱜᱮ ᱟᱹᱠᱤᱱᱟᱜ ᱡᱟᱹᱥᱛᱤ ᱜᱚᱨᱚᱡᱽ ᱫᱚ ᱱᱚᱰᱮ ᱛᱟᱦᱮᱸᱭᱮᱱᱟ, ᱡᱮ ᱤᱧᱟᱹᱜ ᱟᱲᱟᱝ, ᱡᱮ ᱤᱧ ᱨᱮᱱ ᱵᱚᱭᱦᱟ ᱠᱚ ᱡᱩᱫᱤ ᱠᱚ ᱪᱷᱩᱴᱟᱹᱜ ᱠᱟᱱᱟ, ᱤᱧ ᱚᱱᱟ ᱨᱮ ᱴᱩᱞ ᱢᱟᱹᱪᱤ ᱛᱟᱦᱮᱸ ᱠᱟᱛᱮ ᱨᱮᱦᱚᱸ ᱜᱚᱲᱚ ᱥᱚᱯᱚᱦᱚᱫ ᱤᱧ ᱮᱢᱚᱜ ᱜᱮᱭᱟ᱾ ᱟᱨ ᱥᱩᱫᱟᱢ ᱜᱚᱢᱠᱮ ᱛᱟᱹᱠᱤᱱ ᱡᱟᱦᱟᱸ ᱠᱤᱱ ᱥᱤᱠᱠᱷᱟ ᱢᱚᱱᱛᱨᱤ ᱠᱤᱱ ᱛᱟᱦᱮᱸ ᱠᱟᱱᱟ, ᱩᱱᱠᱤᱱ ᱢᱮᱱᱮᱫᱼᱟ, ᱡᱚᱛᱚ ᱦᱚᱲᱟᱜ ᱪᱷᱩᱴᱟᱹᱣ ᱩᱥᱟᱹᱣ ᱵᱟᱝᱠᱷᱟᱱ ᱩᱥᱠᱟᱹᱣ ᱵᱟᱭ ᱦᱤᱡᱩᱜᱼᱟ᱾ ᱤᱧ ᱫᱚ ᱢᱤᱱᱟᱹᱧᱟ ᱪᱚᱴ ᱨᱮ, ᱟᱯᱮ ᱪᱷᱩᱴᱟᱹᱜ ᱛᱟᱵᱚᱱ ᱯᱮ᱾ ᱡᱟᱦᱟᱸ ᱜᱮ ᱫᱟᱹᱵᱤ ᱢᱮᱱᱟᱜᱼᱟ, ᱡᱟᱦᱟᱸ ᱜᱮ ᱟᱸᱥ ᱢᱮᱱᱟᱜᱼᱟ, ᱡᱟᱹᱛᱤ ᱨᱟᱠᱟᱵᱚᱜ ᱞᱟᱹᱜᱤᱫ ᱯᱟᱹᱨᱥᱤ ᱞᱮᱠᱟᱛᱮ ᱤᱧ ᱜᱚᱲᱚ ᱟᱯᱮ ᱜᱮᱭᱟ᱾ ᱟᱨ ᱱᱚᱣᱟ ᱜᱮᱞᱮ ᱵᱤᱞᱤ ᱞᱟᱹᱜᱤᱫ ᱜᱮ ᱡᱚᱥ ᱠᱤᱱ ᱫᱚᱦᱚ ᱠᱮᱜᱼᱟ᱾ ᱞᱟᱥᱴ ᱢᱮᱥᱮᱡᱽ ᱛᱮᱦᱮᱧ ᱫᱤᱥᱚᱢ ᱦᱚᱲ ᱠᱚᱵᱤᱱ ᱞᱟᱹᱭ ᱟᱠᱚᱣᱟ, ᱛᱮᱦᱮᱧ ᱱᱚᱣᱟ ᱵᱷᱟᱨᱚᱛ ᱡᱟᱠᱟᱛ ᱚᱱᱚᱞᱤᱭᱟᱹ ᱢᱟᱦᱟ ᱡᱟᱦᱟᱸ 2 ᱢᱟᱦᱟ ᱥᱮᱱᱮᱞᱮᱫ ᱥᱟᱯᱲᱟᱣ ᱞᱮᱜᱼᱟ, ᱫᱤᱥᱚᱢ ᱦᱚᱲ ᱠᱚ ᱱᱚᱣᱟ ᱵᱟᱨᱤᱯᱟᱫᱟ ᱠᱷᱚᱱ ᱪᱮᱫ ᱢᱮᱥᱮᱡᱽ ᱵᱤᱱ ᱮᱢᱟ ᱠᱚᱣᱟ? ᱱᱚᱣᱟ ᱱᱚᱰᱮ ᱢᱮᱥᱮᱡᱽ ᱤᱧ ᱞᱟᱹᱭᱟ ᱱᱚᱣᱟ ᱴᱷᱟᱶ ᱠᱷᱚᱱ, ᱱᱚᱣᱟ ᱢᱤᱫᱴᱤᱡ ᱱᱟᱜᱟᱢᱟᱱ ᱫᱤᱱ ᱠᱟᱱᱟ ᱛᱮᱦᱮᱧ ᱞᱮ᱾ ᱱᱚᱣᱟ ᱡᱮ ᱦᱮᱞᱢᱮᱞ ᱫᱚ ᱦᱩᱭᱩᱜ ᱠᱟᱱᱟ ᱱᱟᱜᱟᱢᱟᱱ ᱦᱮᱞᱢᱮᱞ ᱠᱟᱱᱟ, ᱡᱟᱦᱟᱸ ᱦᱮᱞᱢᱮᱞ ᱨᱮ ᱟᱵᱚ ᱫᱤᱥᱚᱢ ᱜᱚᱢᱠᱮ ᱨᱟᱥᱴᱨᱚᱯᱚᱛᱤ ᱫᱨᱚᱯᱚᱫᱤ ᱢᱩᱨᱢᱩ ᱛᱤᱠᱤᱱ ᱥᱮᱴᱮᱨ ᱠᱟᱛᱮ ᱩᱰᱷᱟᱹᱣ ᱟᱠᱟᱫ ᱠᱤᱱ᱾ ᱟᱨ ᱱᱚᱰᱮ ᱠᱷᱚᱱ ᱵᱟᱲᱟᱭᱚᱜᱼᱟ ᱡᱮ ᱟᱵᱚ ᱪᱷᱩᱴᱟᱹᱣ ᱨᱮᱜᱮ, ᱪᱷᱩᱴᱟᱹᱣ ᱠᱷᱟᱱ ᱵᱚ ᱢᱤᱫ ᱫᱤᱱ ᱦᱚᱸ ᱟᱵᱚ ᱚᱠᱚᱭ ᱪᱚ ᱱᱟᱦᱟᱜ ᱠᱚᱠᱚᱭ, ᱵᱟᱝᱠᱷᱟᱱ ᱱᱚᱣᱟ ᱡᱟᱹᱛᱤ ᱢᱤᱫ ᱫᱤᱱ ᱴᱩᱞ ᱢᱟᱹᱴᱤ ᱨᱮ ᱢᱤᱫᱴᱤᱡ ᱵᱮᱥ ᱞᱮᱠᱟ ᱴᱷᱟᱶ ᱮ ᱧᱟᱢᱟ ᱢᱮᱱᱛᱮ ᱚᱱᱟ ᱠᱤᱪᱷᱩ ᱥᱚᱱᱫᱮᱦ ᱫᱚ ᱵᱟᱹᱱᱩᱜᱼᱟ᱾